ᱥᱟᱱᱟᱢ ᱠᱚ ᱡᱚᱦᱟᱨ᱾ ᱠᱳᱞᱠᱟᱛᱟ ᱢᱟᱜ ᱢᱚᱬᱮ ᱨᱮ ᱡᱟᱦᱟᱸ ᱵᱷᱩᱞ ᱦᱩᱭ ᱞᱮᱱ ᱛᱟᱞᱮᱭᱟ, ᱚᱱᱟ ᱞᱟᱹᱜᱤᱫ ᱛᱮ ᱫᱤᱥᱚᱢ ᱦᱚᱲ ᱠᱚ ᱴᱷᱮᱱ ᱤᱠᱟᱹ ᱞᱮ ᱠᱷᱚᱡ ᱟᱠᱟᱫᱟ ᱱᱚᱣᱟ ᱞᱟᱦᱟ᱾ ᱟᱨ ᱛᱮᱦᱮᱧ ᱟᱨᱦᱚᱸ ᱦᱮᱡ ᱥᱮᱴᱮᱨ ᱠᱷᱟᱱ ᱥᱟᱱᱟᱢ ᱫᱤᱥᱚᱢ ᱦᱚᱲ ᱠᱚ ᱴᱷᱮᱱ ᱤᱠᱟᱹ ᱞᱮ ᱠᱷᱚᱡᱚᱜ ᱠᱟᱱᱟ᱾ ᱜᱩᱨᱩ ᱜᱚᱢᱠᱮ ᱥᱟᱹᱠᱷᱤ ᱠᱟᱛᱮ ᱤᱠᱟᱹ ᱞᱮ ᱠᱷᱚᱡᱚᱜ ᱠᱟᱱᱟ᱾ ᱛᱮᱦᱮᱧ ᱠᱷᱚᱱ ᱟᱫᱚ ᱱᱚᱝᱠᱟᱱ ᱵᱷᱩᱞ ᱛᱤᱥ ᱦᱚᱸ ᱵᱟᱝ ᱦᱩᱭᱩᱜ ᱛᱟᱞᱮᱭᱟ᱾ ᱟᱞᱮ ᱫᱚ ᱤᱠᱟᱹ ᱠᱟᱞᱮ ᱯᱮ᱾ ᱡᱷᱚᱛᱚ ᱠᱚᱛᱮ ᱟᱯᱮ ᱫᱚ ᱟᱞᱮ ᱤᱠᱟᱹ ᱠᱟᱞᱮ ᱯᱮ᱾ ᱱᱤᱝᱠᱟᱹ ᱫᱚ ᱟᱫᱚ ᱛᱤᱥ ᱦᱚᱸ ᱵᱷᱩᱞ ᱵᱟᱝ ᱦᱩᱭᱩᱜ ᱛᱟᱞᱮᱭᱟ᱾ ᱟᱯᱮᱭᱟᱜ ᱡᱟᱸᱜᱟ ᱡᱟᱯᱟᱜ ᱨᱮ ᱱᱮᱦᱚᱨ, ᱵᱟᱨ ᱛᱤ ᱡᱚᱲᱟ ᱠᱟᱛᱮ ᱱᱮᱦᱚᱨ, ᱟᱞᱮ ᱫᱚ ᱤᱠᱟᱹ ᱠᱟᱞᱮ ᱯᱮ᱾ ᱟᱫᱚ ᱱᱤᱝᱠᱟᱹ ᱵᱷᱩᱞ ᱫᱚ ᱵᱟᱝ ᱦᱩᱭᱩᱜᱼᱟ᱾ ᱥᱟᱱᱟᱢ ᱠᱚᱜᱮ ᱡᱚᱦᱟᱨ᱾ ᱟᱨ ᱱᱚᱜᱼᱚᱭ ᱡᱟᱦᱟᱸᱭ ᱯᱮ ᱧᱮᱞᱮᱫ ᱠᱚᱣᱟ ᱱᱩᱱᱟᱹᱜ ᱱᱚᱣᱟ ᱡᱤᱵᱚᱱ ᱱᱚᱱᱫᱚᱱ ᱦᱚᱞ ᱨᱮ, ᱱᱚᱣᱟ ᱠᱳᱞᱠᱟᱛᱟ ᱛᱟᱞᱟ ᱨᱮ ᱱᱩᱱᱟᱹᱜ ᱜᱟᱱ ᱦᱚᱲ ᱠᱚ ᱡᱟᱣᱨᱟ ᱞᱮᱱᱟ ᱟᱨ ᱵᱤᱵᱷᱤᱱᱱᱚ ᱥᱚᱝᱜᱚᱴᱷᱚᱱ ᱱᱚᱰᱮ ᱠᱚ ᱦᱮᱡ ᱡᱟᱣᱨᱟ ᱞᱮᱱᱟ᱾ ᱟᱨ ᱚᱱᱟ ᱡᱟᱦᱟᱸ ᱟᱵᱚᱣᱟᱜ ᱵᱷᱤᱰᱤᱭᱳ ᱵᱷᱟᱭᱨᱟᱞ ᱞᱮᱱᱟ, ᱤᱧ ᱛᱚ ᱚᱱᱟ ᱞᱟᱹᱭ ᱟᱛᱮ ᱜᱮ ᱱᱚᱰᱮ ᱜᱟᱞᱢᱟᱨᱟᱣ ᱦᱩᱭᱱᱟ ᱟᱨ ᱥᱟᱞᱟ ᱜᱚᱴᱟ ᱠᱮᱫᱟ ᱠᱚ ᱡᱷᱚᱛᱚ ᱥᱟᱱᱟᱢ ᱢᱟᱱᱮ ᱢᱟᱹᱡᱷᱤ ᱯᱟᱨᱜᱟᱱᱟ ᱟᱛᱮ ᱜᱮ ᱱᱚᱰᱮ᱾ ᱛᱚ ᱚᱱᱟ ᱱᱚᱣᱟ ᱢᱤᱴᱤᱝ ᱨᱮ ᱡᱟᱦᱟᱸᱭ ᱟᱵᱚ ᱱᱮᱣᱛᱟ ᱯᱮᱲᱟ ᱞᱮᱠᱟ ᱠᱚ ᱦᱮᱡ ᱞᱮᱱᱟ, ᱢᱚᱱ ᱢᱤᱴᱤᱝ ᱫᱩᱲᱩᱵ ᱠᱟᱱᱟ, ᱩᱱᱠᱩ ᱦᱚᱸ ᱠᱷᱚᱡᱮᱫ ᱠᱚᱣᱟ, ᱱᱩᱠᱩ ᱡᱟᱦᱟᱸ ᱤᱠᱟᱹ ᱠᱚ ᱠᱷᱚᱡ ᱠᱮᱫᱟ, ᱚᱱᱟ ᱠᱚ ᱤᱫᱤ ᱠᱟᱛᱮ ᱢᱤᱫ ᱵᱟᱨ ᱠᱟᱛᱷᱟ ᱟᱯᱮᱨᱮᱱ ᱨᱤᱯᱨᱮᱡᱮᱱᱴᱮᱴᱤᱵᱷ ᱦᱤᱥᱟᱹᱵ ᱛᱮ ᱢᱤᱫ ᱦᱚᱲ ᱨᱚᱲ ᱛᱟᱵᱚᱱ ᱯᱮ, ᱩᱱᱠᱩ ᱡᱟᱦᱟᱸᱭ ᱠᱚ ᱠᱷᱚᱡ ᱠᱮᱫᱟ, ᱚᱱᱟ ᱥᱟᱶᱛᱮ ᱢᱟᱜ ᱢᱚᱬᱮ ᱠᱚᱢᱤᱴᱤ ᱠᱚ ᱢᱤᱫ ᱠᱷᱚᱡ ᱠᱮᱫᱟ᱾ ᱠᱳᱞᱠᱟᱛᱟ ᱠᱷᱮᱨᱣᱟᱞ ᱢᱟᱜ ᱢᱚᱬᱮ ᱠᱚᱢᱤᱴᱤ ᱯᱟᱦᱴᱟ ᱠᱷᱚᱱ ᱡᱟᱦᱟᱸ ᱢᱟᱜ ᱢᱚᱬᱮ ᱦᱤᱞᱳᱜ ᱡᱟᱦᱟᱸ ᱵᱷᱟᱭᱨᱟᱞ ᱞᱮᱱᱟ ᱵᱷᱤᱰᱤᱭᱳ, ᱚᱱᱟ ᱤᱫᱤ ᱠᱟᱛᱮ ᱡᱟᱦᱟᱸᱭ ᱠᱩᱲᱤ ᱦᱚᱯᱚᱱ ᱠᱚ ᱱᱚᱣᱟ ᱵᱷᱩᱞ ᱠᱟᱛᱮ ᱥᱮ ᱡᱟᱦᱟᱸ ᱠᱟᱛᱮ ᱠᱚ ᱵᱷᱩᱞ ᱞᱮᱫᱟ ᱠᱚ, ᱤᱠᱟᱹ ᱠᱚ ᱠᱚᱭ ᱠᱮᱫᱟ᱾ ᱚᱱᱟ ᱥᱟᱶ ᱥᱟᱶᱛᱮ ᱠᱳᱞᱠᱟᱛᱟ ᱠᱷᱮᱨᱣᱟᱞ ᱢᱟᱜ ᱢᱚᱬᱮ ᱜᱟᱶᱛᱟ ᱯᱟᱦᱴᱟ ᱠᱷᱚᱱ ᱥᱟᱱᱟᱢ ᱡᱟᱦᱟᱸ ᱛᱤᱱᱟᱹᱜ ᱡᱟᱦᱟᱸᱭᱟᱜ ᱜᱮ ᱵᱷᱩᱞ ᱦᱩᱭ ᱞᱮᱱ, ᱟᱫᱚ ᱤᱠᱟᱹ ᱞᱮ ᱠᱷᱚᱡᱚᱜ ᱠᱟᱱᱟ, ᱡᱟᱛᱮ ᱯᱷᱟᱨᱫᱟᱨ ᱱᱚᱝᱠᱟᱱᱟᱜ ᱜᱮ ᱵᱷᱩᱞ ᱵᱟᱝ ᱦᱩᱭᱩᱜ ᱢᱟ᱾ ᱟᱞᱮ ᱦᱚᱸ ᱚᱱᱠᱟ ᱤᱭᱟᱹ ᱞᱮ ᱫᱚᱦᱚᱭᱟ᱾ ᱟᱵᱚᱨᱮᱱ ᱡᱟᱦᱟᱸᱭ ᱱᱮᱣᱛᱟ ᱯᱮᱲᱟ ᱠᱚᱠᱚ ᱦᱮᱡ ᱞᱮᱱᱟ, ᱩᱱᱠᱩ ᱦᱚᱸᱠᱚ ᱞᱟᱹᱭᱫᱟ ᱱᱚᱣᱟ ᱫᱚ ᱟᱞᱮᱭᱟᱜ ᱦᱚᱸ ᱱᱮᱜᱽᱞᱤᱡᱮᱱᱥᱤ ᱦᱩᱭ ᱫᱟᱲᱮᱭᱟᱜᱼᱟ, ᱡᱮ ᱟᱞᱮ ᱚᱸᱰᱮ ᱡᱟᱦᱟᱸ ᱤᱭᱟᱹ ᱛᱟᱦᱮᱸ ᱠᱟᱱᱟ, ᱪᱤᱛᱟᱹᱨ ᱛᱟᱦᱮᱸ ᱠᱟᱱ ᱛᱟᱞᱮᱭᱟ, ᱟᱞᱮ ᱵᱟᱝᱞᱮ ᱞᱚᱠᱠᱷᱚ ᱫᱟᱲᱮ ᱠᱟᱣᱫᱟ, ᱦᱚᱭᱛᱳ ᱟᱞᱮᱭᱟᱜ ᱦᱚᱸ ᱵᱷᱩᱞ ᱠᱟᱱ ᱜᱮᱭᱟ, ᱵᱟᱲᱟᱭ ᱠᱟᱛᱮ ᱦᱚᱸ ᱵᱟᱝ ᱵᱟᱲᱟᱭ ᱠᱟᱛᱮ ᱦᱚᱸ᱾ ᱚᱱᱟ ᱠᱷᱟᱹᱛᱤᱨ ᱱᱚᱣᱟ ᱡᱟᱦᱟᱸ ᱵᱷᱟᱭᱨᱟᱞ ᱠᱟᱱ ᱛᱟᱵᱚᱱ ᱫᱚ ᱵᱷᱤᱰᱤᱭᱳ, ᱡᱟᱦᱟᱸ ᱫᱤᱥᱚᱢ ᱨᱮ ᱟᱹᱰᱤᱜᱟᱱ ᱡᱟᱦᱟᱸ ᱠᱷᱚᱛᱤᱜ ᱠᱟᱱ ᱛᱟᱵᱚᱱᱟ, ᱡᱮ ᱱᱚᱣᱟ ᱵᱟᱡᱮ ᱵᱟᱡᱮ ᱵᱷᱟᱥᱟ ᱥᱮ ᱥᱞᱮᱝ ᱞᱮᱝᱜᱩᱭᱮᱡᱽ ᱠᱚ ᱤᱭᱩᱡᱽ ᱠᱟᱱ ᱫᱚ, ᱚᱱᱟ ᱠᱚ ᱟᱹᱰᱤ ᱥᱚᱢᱟᱡᱽ ᱨᱮ ᱠᱷᱚᱛᱤᱜ ᱠᱟᱱ ᱛᱟᱵᱚᱱᱟ᱾ ᱥᱩᱫᱷᱩ ᱟᱵᱚᱣᱟᱜ, ᱩᱱᱠᱩ ᱠᱩᱲᱤ ᱦᱚᱯᱚᱱᱟᱜ, ᱠᱳᱱᱳ ᱦᱚᱲᱟᱜ ᱫᱚ ᱵᱟᱝ᱾ ᱚᱱᱟ ᱥᱟᱶᱛᱮ ᱡᱟᱦᱟᱸᱭ ᱡᱟᱦᱟᱸᱭ ᱠᱚ ᱟᱵᱚ ᱫᱤᱥᱚᱢ ᱨᱮᱱ ᱠᱩᱲᱤ ᱦᱚᱯᱚᱱ ᱢᱮᱱᱟᱜ ᱠᱚᱣᱟ, ᱩᱱᱠᱩ ᱥᱚᱢᱮᱛ ᱦᱚᱸ ᱩᱱᱠᱩ ᱦᱚᱸᱠᱚ ᱚᱯᱚᱢᱟᱱ ᱠᱟᱱᱟ᱾ ᱢᱟ ᱮᱱᱠᱷᱟᱱ ᱥᱟᱱᱟᱢ ᱠᱚ ᱡᱚᱦᱟᱨ᱾